ᱡᱚᱦᱟᱨ ᱜᱮ ᱥᱟᱱᱟᱢ ᱠᱚ, ᱟᱨ ᱥᱤᱛᱟᱹᱨᱟᱱᱤ ᱦᱟᱸᱥᱫᱟ ᱚᱯᱷᱤᱥᱤᱭᱟᱞ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱜ ᱠᱷᱟᱱ ᱵᱚᱞᱚ ᱦᱩᱭ ᱠᱟᱱᱟ ᱱᱚᱣᱟ ᱞᱚᱫᱚ ᱜᱷᱩᱴᱩ ᱠᱚ ᱞᱟᱹᱭᱟ ᱱᱚᱣᱟ ᱫᱚ, ᱟᱹᱛᱩ ᱱᱟᱜ ᱠᱷᱟᱱ ᱟᱨᱠᱤ᱾ ᱛᱚ ᱚᱱᱟ ᱟᱹᱛᱩ ᱨᱮ ᱥᱮᱴᱮᱨ ᱦᱩᱭ ᱠᱟᱱᱟ ᱟᱨ ᱱᱚᱰᱮ ᱱᱟᱜ ᱠᱷᱟᱱ ᱢᱤᱫᱴᱟᱝ ᱨᱩᱥᱤᱠᱟ, ᱥᱮᱨᱮᱧ ᱨᱩᱥᱤᱠᱟ ᱧᱟᱢ ᱦᱩᱭ ᱠᱟᱱᱟ᱾ ᱟᱨ ᱩᱱᱤ ᱥᱮᱨᱮᱧ ᱨᱩᱥᱤᱠᱟ ᱵᱟᱹᱵᱩᱣᱟᱜ ᱪᱮᱫ ᱛᱟᱭ ᱧᱩᱛᱩᱢ, ᱠᱟᱹᱴᱤᱡ ᱧᱩᱛᱩᱢ ᱵᱚᱱ ᱠᱩᱞᱤᱭᱮᱭᱟ᱾ ᱢᱟ ᱵᱟᱹᱵᱩ, ᱧᱩᱛᱩᱢ ᱞᱟᱹᱭ ᱛᱟᱢ᱾ ᱡᱚᱦᱟᱨ ᱜᱮ᱾ ᱢᱟᱱᱮ ᱤᱧᱟᱹᱜ ᱧᱩᱛᱩᱢ ᱫᱚ ᱞᱟᱞᱪᱟᱸᱫᱽ ᱴᱩᱰᱩ ᱠᱚ ᱢᱮᱛᱟᱜᱼᱟ᱾ ᱦᱮᱸ᱾ ᱟᱪᱪᱷᱟ, ᱟᱨ ᱱᱩᱠᱤᱱ ᱫᱚ ᱱᱟᱦᱟᱜ ᱢᱟᱢᱤ ᱜᱚᱢ ᱛᱟᱹᱠᱤᱱ ᱠᱟᱱᱟ ᱠᱤᱱ, ᱯᱟᱴᱟᱵᱤᱸᱫᱷᱟᱹ ᱧᱮᱞ ᱞᱮᱠᱟ ᱛᱮᱠᱤᱱ ᱦᱮᱡ ᱟᱠᱟᱱᱟ ᱱᱟᱦᱟᱜ, ᱠᱤᱱ ᱧᱟᱢ ᱟᱠᱟᱫᱤᱧ ᱠᱷᱟᱱ ᱱᱟᱦᱟᱜ ᱠᱤᱱ ᱤᱧᱟᱹᱜ ᱢᱟᱱᱮ ᱨᱟᱦᱟ ᱠᱚᱠᱤᱱ ᱠᱟᱹᱡ ᱠᱤᱱ ᱛᱩᱢᱟᱹᱞ ᱵᱩᱡᱷᱟᱹᱣᱮᱫ ᱠᱤᱱᱟ, ᱚᱱᱟ ᱞᱮᱠᱟ ᱛᱮ ᱠᱟᱹᱡ ᱱᱟᱦᱟᱜ ᱠᱤᱱ ᱥᱮᱨᱮᱧ ᱦᱚᱪᱚᱧ ᱠᱟᱱᱟ᱾ ᱟᱪᱪᱷᱟ, ᱥᱮᱨᱮᱧ ᱵᱟᱲᱟ ᱟᱠᱟᱫ ᱟᱢ ᱡᱟᱦᱟᱸ ᱠᱚᱨᱮ? ᱦᱮᱸ, ᱥᱮᱨᱮᱧ ᱫᱚᱧ ᱥᱮᱨᱮᱧ ᱵᱟᱲᱟ ᱟᱠᱟᱫᱼᱟ, ᱚᱱᱠᱟᱱᱟᱜ ᱡᱮ ᱱᱚᱝᱠᱟ ᱥᱴᱩᱰᱤᱭᱳ ᱯᱷᱤᱥᱴᱩᱰᱤᱭᱳ ᱱᱚᱝᱠᱟ ᱠᱚᱨᱮ ᱫᱚ ᱵᱟᱝ, ᱱᱚᱝᱠᱟ ᱮᱢᱱᱤ ᱤᱧ ᱫᱚ ᱢᱤᱫᱴᱟᱝ ᱰᱨᱟᱢᱟᱴᱤᱠ ᱨᱮᱱ ᱤᱭᱟᱹ ᱠᱟᱱ ᱛᱟᱦᱮᱸᱧ, ᱢᱟᱱᱮ ᱤᱧ ᱦᱚᱸ ᱦᱤᱨᱳᱭᱤᱱ ᱠᱟᱱ ᱛᱟᱦᱮᱸᱧ ᱟᱨᱠᱤ, ᱦᱤᱨᱳ ᱫᱚ ᱵᱟᱝ, ᱠᱚᱲᱟ ᱠᱟᱱ ᱨᱮᱦᱚᱸᱧ ᱟᱨᱠᱤ ᱦᱤᱨᱳᱭᱤᱱ ᱜᱤᱧ ᱚᱵᱷᱤᱱᱚᱭ ᱛᱟᱦᱮᱸᱫ᱾ ᱢᱟᱱᱮ ᱚᱵᱷᱤᱱᱚᱭ ᱛᱟᱦᱮᱸᱫ ᱮᱢ ᱟᱨᱠᱤ᱾ ᱦᱳᱭ, ᱚᱱᱠᱟ ᱞᱮᱠᱟᱛᱮ ᱢᱤᱫᱴᱟᱝ ᱱᱚᱣᱟ ᱠᱚᱫᱚ ᱤᱧ ᱠᱟᱞᱪᱟᱨ ᱟᱹᱜᱩᱭᱮᱫᱼᱟ ᱟᱨᱠᱤ᱾ ᱟᱫᱚ ᱡᱟᱦᱟᱸ ᱠᱚᱨᱮ ᱚᱱᱠᱟ ᱥᱮᱨᱮᱧ ᱠᱚᱢ ᱪᱟᱞᱟᱜ ᱜᱮᱭᱟ, ᱢᱟᱱᱮ ᱵᱤᱱᱛᱤ ᱥᱮ ᱪᱮᱫ ᱮᱢ ᱞᱟᱹᱭᱫᱟ, ᱪᱮᱫ ᱵᱤᱱᱛᱤ ᱠᱚ ᱟᱨᱠᱤ? ᱵᱤᱱᱛᱤ ᱫᱚ ᱠᱟᱨᱟᱢ, ᱱᱚᱣᱟ ᱵᱷᱟᱸᱰᱟᱱ, ᱱᱚᱝᱠᱟᱱᱟᱜ ᱠᱚ ᱟᱨᱠᱤ, ᱡᱟᱦᱟᱸ ᱫᱚ ᱟᱵᱚᱣᱟᱜ ᱢᱟᱱᱮ ᱵᱤᱱᱛᱤ ᱵᱟᱠᱷᱮᱬ ᱠᱚ ᱡᱟᱦᱟᱸ ᱠᱚᱨᱮ ᱱᱚᱝᱠᱟ ᱠᱚ ᱱᱮᱣᱛᱟ ᱵᱟᱨᱛᱤᱭᱟᱠᱚ, ᱱᱚᱝᱠᱟᱱ ᱡᱟᱭᱜᱟ ᱠᱚᱨᱮ ᱪᱟᱞᱟᱣ ᱦᱩᱭᱩᱜᱼᱟ᱾ ᱟᱨ ᱱᱚᱣᱟ ᱠᱚᱨᱮ ᱢᱤᱫᱴᱟᱝ ᱵᱟᱨᱭᱟ ᱚᱱᱠᱟ ᱥᱮᱨᱮᱧ ᱦᱚᱸ ᱦᱩᱭᱩᱜᱼᱟ᱾ ᱟᱪᱪᱷᱟ, ᱟᱪᱪᱷᱟ᱾ ᱦᱮᱸ᱾ ᱢᱟᱱᱮ ᱜᱟᱛᱮ ᱠᱚ ᱢᱮᱥᱟ ᱠᱟᱛᱮ? ᱜᱟᱛᱮ ᱠᱚ ᱢᱮᱥᱟ ᱠᱟᱛᱮ, ᱦᱳᱭ᱾ ᱛᱚ ᱪᱚᱞᱚ ᱱᱟᱠᱷᱟᱱ ᱢᱤᱫᱴᱟᱝ, ᱛᱟᱦᱞᱮ ᱢᱤᱫᱴᱟᱝ ᱥᱮᱨᱮᱧ ᱵᱚᱱ ᱟᱸᱡᱚᱢ ᱛᱟᱭᱟ ᱟᱨᱠᱤ᱾ ᱦᱳᱭ, ᱟᱨ ᱟᱫᱚ ᱱᱩᱭ ᱵᱟᱹᱵᱩ ᱚᱠᱟ ᱞᱮᱠᱟᱱᱟᱜ ᱮ ᱥᱮᱨᱮᱧᱟ, ᱟᱨ ᱦᱚᱭᱛᱳ ᱥᱮᱨᱮᱧ ᱫᱚ ᱱᱚᱝᱠᱟ ᱥᱮᱨᱮᱧ ᱵᱟᱲᱟ ᱠᱟᱫᱟ, ᱟᱫᱚ ᱱᱚᱝᱠᱟ ᱥᱳᱥᱟᱞ ᱢᱤᱰᱤᱭᱟ ᱨᱮᱫᱚ ᱩᱱᱟᱹᱜ ᱫᱚ ᱫᱚᱢᱮ ᱫᱚ ᱱᱟᱜ ᱵᱟᱭ ᱦᱮᱡ ᱟᱠᱟᱱᱟ᱾ ᱛᱚ ᱪᱚᱞᱚ ᱱᱟ ᱢᱤᱫᱴᱟᱝ ᱵᱟᱝ ᱥᱮᱨᱮᱧ ᱵᱚᱱ ᱟᱸᱡᱚᱢ ᱛᱟᱭᱟ, ᱚᱠᱟ ᱞᱮᱠᱟᱭ ᱥᱮᱨᱮᱧ ᱮᱫᱟ ᱟᱨ ᱪᱮᱫ ᱞᱮᱠᱟ ᱯᱮ ᱟᱸᱡᱚᱢ ᱛᱟᱵᱚᱱᱟ ᱠᱷᱟᱱ, ᱚᱱᱟ ᱫᱚ ᱟᱯᱮ ᱜᱮ ᱞᱟᱹᱭ ᱛᱟᱵᱚᱱ ᱯᱮ᱾ ᱟᱨ ᱪᱚᱞᱚ ᱵᱟᱹᱵᱩ, ᱛᱟᱦᱞᱮ ᱢᱤᱫᱴᱟᱝ ᱥᱮᱨᱮᱧ ᱢᱮ, ᱪᱮᱫ ᱮᱢ ᱥᱮᱨᱮᱧᱟ ᱢᱟ ᱞᱟᱹᱭ ᱢᱮ? ᱟᱫᱚ ᱱᱚᱣᱟ ᱫᱚ ᱱᱟᱦᱟᱜ ᱢᱮᱱᱛᱮ ᱜᱟᱱᱚᱜᱼᱟ, ᱢᱟᱱᱮ ᱯᱟᱞᱮᱱ ᱯᱟᱛᱟ ᱯᱚᱨᱚᱵᱽ ᱦᱚᱸ ᱵᱟᱝ ᱠᱟᱱᱟ, ᱥᱮ ᱚᱱᱠᱟᱱ ᱢᱟᱱᱮ ᱱᱟᱜᱽᱲᱮ ᱴᱟᱜᱽᱲᱮ ᱦᱚᱸ ᱵᱟᱝ ᱠᱟᱱᱟ, ᱢᱤᱫᱴᱟᱝ ᱤᱧᱟᱹᱜ ᱢᱚᱱᱮᱛᱮ ᱡᱟᱦᱟᱸ ᱢᱤᱫᱴᱟᱝ ᱥᱮᱨᱮᱧ ᱨᱟᱦᱟᱧ ᱵᱮᱱᱟᱣ ᱟᱠᱟᱫ, ᱢᱟᱱᱮ ᱨᱳᱢᱟᱱᱴᱤᱠ ᱤᱧᱟᱹᱜ ᱢᱚᱱᱮ ᱨᱮ ᱟᱨᱠᱤ, ᱟᱪᱪᱷᱟ, ᱚᱱᱠᱟᱱ ᱥᱮᱨᱮᱧ ᱟᱨᱠᱤ᱾ ᱟᱪᱪᱷᱟ, ᱟᱪᱪᱷᱟ, ᱢᱟ᱾ ᱦᱮᱸ᱾ ᱢᱟ ᱛᱟᱦᱞᱮ ᱥᱮᱨᱮᱧ ᱠᱟᱹᱴᱤᱡ, ᱥᱮᱨᱮᱧ ᱠᱟᱛᱮ ᱠᱟᱹᱴᱤᱡ ᱟᱸᱡᱚᱢ ᱟᱵᱚᱱ᱾ ᱠᱟᱹᱴᱤᱡ ᱠᱟᱹᱴᱤᱡ ᱢᱟᱹᱭ ᱵᱟᱹᱵᱩ ᱫᱚ ᱵᱟᱹᱞᱤ ᱨᱮᱠᱚ ᱠᱷᱮᱞᱳᱰᱟ, ᱮᱱᱮᱡ ᱠᱚ ᱥᱮᱨᱮᱧ ᱟᱠᱚ ᱫᱟᱨ ᱫᱷᱩᱲᱤ ᱨᱮ᱾ ᱮᱱᱮᱡ ᱠᱚ ᱥᱮᱨᱮᱧ ᱟᱠᱚ ᱫᱟᱨ ᱫᱷᱩᱲᱤ ᱨᱮ᱾ ᱦᱟᱨᱟ ᱡᱩᱣᱟᱹᱱ ᱠᱚᱲᱟ ᱠᱩᱲᱤ ᱫᱚ ᱨᱟᱹᱥᱠᱟᱹᱭᱟᱠᱚ, ᱨᱚᱢᱚᱡᱟᱠᱚ, ᱮᱱᱮᱡᱟᱠᱚ, ᱥᱮᱨᱮᱧᱟᱠᱚ ᱟᱠᱷᱲᱟ ᱛᱟᱞᱟᱨᱮ᱾ ᱮ ᱜᱚ, ᱮᱱᱮᱡᱟᱠᱚ, ᱥᱮᱨᱮᱧᱟᱠᱚ ᱟᱠᱷᱲᱟ ᱛᱟᱞᱟᱨᱮ᱾ ᱠᱟᱹᱴᱤᱡ ᱠᱟᱹᱴᱤᱡ ᱢᱟᱹᱭ ᱵᱟᱹᱵᱩ ᱫᱚ ᱥᱚᱱᱟ ᱨᱩᱯᱟᱹ ᱞᱮᱠᱟ ᱥᱟᱨᱟ ᱧᱤᱨᱚ ᱞᱮᱠᱟ ᱠᱮᱱᱮ ᱠᱚᱛᱮ᱾ ᱮ ᱜᱚ, ᱥᱟᱨᱟ ᱧᱤᱨᱚ ᱞᱮᱠᱟ ᱠᱮᱱᱮ ᱠᱚᱛᱮ᱾ ᱦᱟᱨᱟ ᱡᱩᱣᱟᱹᱱ ᱠᱚᱲᱟ ᱠᱩᱲᱤ ᱫᱚ ᱟᱸᱫᱚ ᱤᱯᱤᱞ ᱞᱮᱠᱟ ᱫᱩᱞᱟᱹᱲ ᱛᱮ ᱫᱷᱟᱹᱨᱛᱤ ᱠᱚ ᱢᱟᱨᱥᱟᱞ ᱠᱟᱜᱼᱟ᱾ ᱮ ᱜᱚ, ᱫᱩᱞᱟᱹᱲ ᱛᱮ ᱫᱷᱟᱹᱨᱛᱤ ᱠᱚ ᱢᱟᱨᱥᱟᱞ ᱠᱟᱜᱼᱟ᱾ ᱦᱟᱨᱟ ᱡᱩᱣᱟᱹᱱ ᱠᱚᱲᱟ ᱠᱩᱲᱤ ᱫᱚ ᱪᱟᱸᱫᱚ ᱤᱯᱤᱞ ᱞᱮᱠᱟ ᱫᱩᱞᱟᱹᱲ ᱛᱮ ᱫᱷᱟᱹᱨᱛᱤ ᱠᱚ ᱢᱟᱨᱥᱟᱞ ᱠᱟᱜᱼᱟ᱾ ᱮ ᱜᱚ, ᱫᱩᱞᱟᱹᱲ ᱛᱮ ᱫᱷᱟᱹᱨᱛᱤ ᱠᱚ ᱢᱟᱨᱥᱟᱞ ᱠᱟᱜᱼᱟ᱾ ᱛᱚ, ᱥᱮᱨᱮᱧ ᱵᱚᱱ ᱟᱸᱡᱚᱢ ᱠᱮᱫᱟ᱾ ᱡᱟᱦᱟᱸᱭ ᱱᱟᱜ ᱠᱷᱟᱱ ᱵᱟᱹᱵᱩ ᱥᱮ ᱚᱱᱟ ᱜᱚᱲᱚᱢ ᱠᱚᱲᱟᱭ ᱦᱩᱭᱩᱜᱼᱟ ᱟᱨᱠᱤ᱾ ᱛᱚ, ᱱᱚᱣᱟ ᱥᱮᱨᱮᱧ ᱪᱮᱫ ᱞᱮᱠᱟᱱᱟᱜ ᱯᱮ ᱟᱸᱡᱚᱢᱮᱫ ᱛᱟᱵᱚᱱᱟ, ᱠᱚᱢᱮᱱᱴ ᱠᱟᱛᱮ ᱮᱠᱫᱚᱢ ᱯᱮ ᱞᱟᱹᱭ ᱛᱟᱵᱚᱱᱟ᱾ ᱟᱨᱚ ᱱᱟᱜ ᱱᱟᱣᱟ ᱱᱟᱣᱟ ᱥᱮᱨᱮᱧ ᱵᱚᱱ ᱟᱸᱡᱚᱢᱟ, ᱱᱩᱭᱟᱜ ᱠᱟᱱᱴᱷᱟ ᱠᱷᱚᱱ, ᱱᱩᱭ ᱵᱟᱹᱵᱩᱣᱟᱜ ᱠᱟᱱᱴᱷᱟ ᱠᱷᱚᱱ᱾ ᱟᱨ ᱴᱷᱤᱠ ᱜᱮᱭᱟ ᱛᱟᱦᱞᱮ᱾ ᱱᱤᱭᱩ, ᱢᱟᱱᱮ ᱱᱟᱣᱟ᱾ ᱢᱟᱱᱮ ᱱᱟᱣᱟ ᱱᱟᱜ ᱠᱷᱟᱱ ᱟᱨᱠᱤ ᱥᱮᱨᱮᱧ ᱫᱟᱭ᱾ ᱟᱨ ᱱᱟᱜ ᱠᱷᱟᱱ ᱟᱫᱚ ᱚᱱᱟᱛᱮ ᱯᱟᱴᱟᱵᱤᱸᱫᱷᱟᱹ ᱪᱟᱞᱟᱜ ᱚᱠᱛᱚ ᱦᱚᱨ ᱨᱮᱜᱮ ᱱᱟᱜ ᱧᱟᱯᱟᱢ ᱦᱩᱭ ᱠᱟᱱᱟ ᱱᱚᱰᱮ᱾ ᱟᱨ ᱚᱱᱟᱛᱮ ᱚᱱᱟ ᱫᱷᱚᱠ ᱟᱹᱣᱨᱤ ᱜᱩᱡᱩᱜ ᱛᱟᱞᱟ, ᱫᱷᱚᱠ ᱫᱷᱚᱠᱚᱜ ᱠᱟᱱ ᱜᱮᱭᱟ ᱟᱨᱠᱤ, ᱵᱚᱞᱮ ᱫᱷᱚᱠ ᱜᱚᱡ ᱞᱮᱱ ᱛᱟᱭ ᱠᱷᱟᱱ ᱯᱟᱞᱮᱱ ᱴᱷᱤᱠ ᱜᱮ ᱟᱸᱡᱚᱢ ᱟᱵᱚᱱ ᱦᱟᱸᱜ᱾ ᱴᱷᱤᱠ ᱜᱮᱭᱟ ᱱᱟᱜ, ᱟᱨᱚ ᱵᱚᱱ ᱛᱟᱭᱚᱢ ᱫᱟᱨᱟᱢ ᱟᱨᱚ ᱵᱚᱱ ᱟᱸᱡᱚᱢ ᱛᱟᱭᱟ ᱱᱩᱭᱟᱜ ᱥᱮᱨᱮᱧ᱾ ᱟᱨ ᱴᱷᱤᱠ ᱜᱮᱭᱟ, ᱛᱮᱦᱮᱧ ᱫᱚ ᱮᱱᱠᱷᱟᱱ ᱱᱤᱝᱠᱟᱹ ᱜᱮ᱾ ᱴᱷᱤᱠ ᱜᱮᱭᱟ ᱵᱟᱹᱵᱩ, ᱦᱮᱸ, ᱛᱮᱦᱮᱧ ᱫᱚ ᱢᱟ, ᱡᱚᱦᱟᱨ ᱜᱮ, ᱛᱮᱦᱮᱧ ᱫᱚ ᱤᱱᱠᱟᱹ ᱡᱚᱦᱟᱨ ᱜᱮ ᱥᱟᱱᱟᱢ ᱠᱚ᱾ ᱦᱮᱸ᱾